ᱡᱚᱦᱟᱨ ᱜᱮ ᱜᱟᱛᱮ ᱠᱚ᱾ ᱛᱮᱦᱮᱧ ᱟᱵᱚ ᱵᱟᱰᱟᱭᱟᱵᱚᱱ ᱜᱩᱜᱚᱞ ᱨᱮ ᱥᱟᱱᱟᱢ ᱠᱷᱚᱱ ᱵᱟᱹᱲᱛᱤ ᱪᱮᱫ ᱥᱟᱨᱪᱚᱜ ᱠᱟᱱᱟ ᱟᱨ ᱚᱠᱟ ᱠᱚ ᱛᱤᱱᱟᱹᱜ ᱚᱠᱛᱮ ᱛᱤᱱᱟᱹᱜ ᱵᱟᱹᱲᱛᱤ ᱟᱨ ᱪᱮᱫ ᱵᱟᱹᱲᱛᱤ ᱥᱟᱨᱪᱚᱜ ᱠᱟᱱᱟ, ᱚᱱᱟ ᱵᱚᱱ ᱵᱟᱰᱟᱭᱟ᱾ ᱛᱚ ᱚᱱᱟ ᱞᱟᱹᱜᱤᱫ ᱤᱧ ᱠᱨᱳᱢ ᱵᱨᱟᱣᱡᱟᱨ ᱟᱨ ᱵᱟᱠᱷᱟᱱ ᱡᱟᱦᱟᱸ ᱜᱮ ᱜᱩᱜᱚᱞ ᱨᱤᱧ ᱪᱟᱞᱟᱜ ᱠᱟᱱᱟ᱾ ᱟᱨ ᱜᱩᱜᱚᱞ ᱨᱮ ᱪᱟᱞᱟᱣ ᱠᱟᱛᱮ ᱧᱮᱞᱟᱵᱚᱱ, ᱚᱞ ᱫᱟᱹᱧ ᱴᱨᱮᱱᱰ ᱜᱩᱜᱚᱞ᱾ ᱚᱸᱰᱮ ᱪᱟᱞᱟᱣ ᱠᱟᱛᱮ ᱧᱮᱞᱮᱫ ᱜᱮᱭᱟ ᱵᱚᱱ, ᱪᱟᱞᱟᱣ ᱱᱟᱹᱧ᱾ ᱚᱱᱟ ᱛᱟᱭᱚᱢ ᱱᱚᱰᱮ ᱞᱟᱛᱟᱨ ᱱᱚᱰᱮ ᱚᱞ ᱠᱟᱱᱟ trends.google.com᱾ ᱛᱚ ᱱᱚᱣᱟ ᱞᱤᱝᱠ ᱨᱮᱵᱚᱱ ᱫᱟᱵᱟᱣᱟ, ᱜᱩᱜᱚᱞ ᱴᱨᱮᱱᱰᱥ᱾ ᱜᱩᱜᱚᱞ ᱴᱨᱮᱱᱰᱥ ᱠᱷᱚᱱ ᱵᱚᱞᱚ ᱠᱟᱛᱮ ᱧᱮᱞ ᱟᱵᱚᱱ ᱱᱚᱰᱮ ᱴᱨᱮᱱᱰᱥ ᱚᱞ ᱟᱠᱟᱱᱟ᱾ ᱛᱚ ᱢᱟᱲᱟᱝ ᱱᱚᱰᱮ ᱟᱵᱚ ᱚᱱᱟ ᱵᱨᱟᱣᱡᱟᱨ ᱴᱷᱮᱱ ᱵᱚᱱ ᱠᱞᱤᱠᱟ, ᱦᱮᱸ ᱥᱮ, ᱱᱚᱰᱮ ᱞᱮᱝᱜᱩᱭᱮᱡᱽ, ᱞᱮᱝᱜᱩᱭᱮᱡᱽ ᱫᱚ ᱵᱟᱝ, ᱱᱚᱣᱟ ᱴᱷᱮᱱ ᱟᱵᱚᱣᱟᱜ ᱫᱤᱥᱚᱢ ᱠᱚᱵᱚᱱ ᱥᱟᱨᱪᱟ, ᱡᱟᱦᱟᱸ ᱫᱚ ᱤᱱᱰᱤᱭᱟ ᱥᱟᱨᱪ ᱨᱮ ᱠᱟᱱᱟ᱾ ᱟᱵᱚ ᱫᱤᱥᱚᱢ ᱨᱮᱱᱟᱜ ᱵᱚᱱ ᱧᱮᱞᱟ, ᱥᱮ ᱟᱵᱚ ᱫᱤᱥᱚᱢ ᱨᱮ ᱪᱮᱫ ᱥᱟᱨᱪᱚᱜ ᱠᱟᱱᱟ ᱵᱚᱞᱛᱮ ᱚᱱᱟ ᱵᱚᱱ ᱧᱮᱞᱟ᱾ ᱛᱚᱵᱮ ᱤᱧ ᱱᱚᱜᱼᱚᱭ ᱞᱮᱯᱷᱴ ᱥᱟᱭᱤᱰ ᱨᱮ ᱧᱮᱞᱚᱜ ᱠᱟᱱᱟ ᱡᱟᱦᱟᱸ ᱫᱚ ᱤᱱᱰᱤᱭᱟ, ᱚᱱᱟ ᱴᱷᱮᱱ ᱵᱚᱱ ᱫᱟᱵᱟᱣ ᱠᱮᱜᱼᱟ᱾ ᱛᱚ ᱤᱱᱰᱤᱭᱟ ᱫᱟᱵᱟᱣ ᱛᱟᱭᱚᱢ ᱟᱵᱚ ᱵᱚᱱ ᱧᱮᱞᱟ, ᱯᱷᱚᱨ ᱮᱠᱡᱟᱢᱯᱚᱞ, ᱚᱱᱞᱟᱭᱤᱱ ᱥᱟᱞᱢᱟᱱ, ᱦᱮᱸ ᱥᱮ, ᱚᱞ ᱠᱮᱜᱼᱟᱹᱧ᱾ ᱚᱱᱟᱛᱮ ᱱᱚᱰᱮ ᱥᱟᱨᱪ ᱨᱤᱧ ᱫᱟᱵᱟᱣ ᱠᱮᱜᱼᱟ᱾ ᱥᱟᱞᱢᱟᱱ ᱠᱷᱟᱱ ᱵᱚᱱ ᱧᱮᱞ ᱠᱮᱜᱼᱟ, ᱱᱚᱜᱼᱚ ᱱᱚᱝᱠᱟ 24 ᱢᱮ 2020 ᱟᱨ ᱱᱚᱛᱮ 17 ᱚᱠᱴᱳᱵᱚᱨ 2019, ᱦᱮᱸ ᱥᱮ᱾ ᱛᱚ ᱱᱤᱝᱠᱟᱛᱮ ᱵᱟᱝ ᱵᱟᱲᱟᱭᱚᱜ ᱠᱟᱱᱟ, ᱧᱮᱞᱟᱵᱚᱱ ᱱᱚᱰᱮ ᱧᱮᱞᱚᱜ ᱠᱟᱱᱟ ᱯᱟᱥᱴ 12 ᱢᱟᱱᱛᱷ, ᱦᱮᱸ ᱥᱮ᱾ ᱱᱚᱰᱮ ᱵᱚᱱ ᱫᱟᱵᱟᱣ ᱠᱮᱜᱼᱟ᱾ ᱱᱚᱰᱮ ᱡᱮᱞᱮᱠᱟ ᱚᱠᱟ ᱞᱮᱠᱟ ᱴᱟᱭᱤᱢ ᱵᱚᱱ ᱧᱮᱞᱟ, ᱯᱟᱥᱴ ᱰᱮ, ᱯᱟᱥᱴ ᱟᱣᱟᱨᱥ ᱥᱮ ᱯᱟᱥᱴ 4 ᱟᱣᱟᱨᱥ, ᱚᱱᱠᱟ ᱠᱟᱛᱮ᱾ ᱛᱚ ᱧᱮᱞ ᱫᱟᱵᱚᱱ ᱯᱟᱥᱴ ᱟᱣᱟᱨᱥ ᱠᱟᱛᱮ, ᱦᱮᱸ ᱥᱮ᱾ ᱱᱚᱰᱮᱧ ᱫᱟᱵᱟᱣ ᱠᱮᱫᱟ, ᱛᱚ ᱯᱨᱚᱛᱤ ᱜᱷᱚᱱᱴᱟ ᱨᱮ ᱪᱮᱫ ᱞᱮᱠᱟ ᱧᱮᱞᱚᱜᱚᱜ ᱠᱟᱱᱟ, ᱛᱚ ᱚᱱᱮ ᱚᱱᱠᱟ ᱩᱫᱩᱜ ᱮᱫᱟᱭ, ᱦᱟᱭᱮᱥᱴ ᱠᱷᱚᱱ ᱦᱟᱭᱮᱥᱴ ᱥᱟᱨᱪᱚᱜ ᱠᱟᱱᱟ᱾ ᱟᱨ ᱱᱚᱣᱟ ᱜᱮ ᱠᱚᱢᱯᱮᱨᱤᱡᱚᱱ ᱟᱵᱚᱱ, ᱦᱮᱸ ᱥᱮ᱾ ᱛᱚ ᱱᱚᱰᱮ ᱡᱟᱦᱟᱸᱭᱟᱜ ᱧᱩᱛᱩᱢᱤᱧ ᱚᱞ ᱠᱮᱫ ᱜᱮ, ᱱᱚᱰᱮ ᱥᱟᱞᱢᱟᱱ ᱠᱷᱟᱱᱤᱧ ᱚᱞ ᱠᱮᱜᱼᱟ ᱞᱟᱦᱟᱛᱮ, ᱱᱚᱝᱠᱟᱧ ᱚᱞ ᱠᱮᱜᱼᱟ᱾ ᱛᱚ ᱱᱚᱣᱟ ᱥᱟᱞᱢᱟᱱ ᱠᱷᱟᱱᱟᱜ ᱫᱚ ᱱᱚᱣᱟ ᱵᱞᱩ ᱠᱟᱞᱟᱨ ᱠᱟᱛᱮ ᱧᱮᱞᱚᱜ ᱠᱟᱱᱟ, ᱦᱮᱸ ᱥᱮ, ᱞᱤᱞ ᱠᱟᱞᱟᱨ, ᱟᱨ ᱵᱤᱨᱟᱴ ᱠᱳᱦᱞᱤᱭᱟᱜ ᱫᱚ ᱟᱨᱟᱜ ᱨᱚᱝ ᱛᱮ ᱧᱮᱞᱚᱜ ᱠᱟᱱᱟ, ᱢᱮᱱᱫᱚ ᱨᱮᱰ ᱠᱟᱞᱟᱨ ᱛᱮ᱾ ᱛᱚ ᱚᱱᱟ ᱜᱮᱵᱚᱱ ᱧᱮᱞ ᱛᱟᱹᱠᱤᱱᱟ ᱠᱚᱢᱯᱮᱨᱤᱡᱚᱱ ᱠᱟᱛᱮ ᱚᱠᱚᱭᱟᱜ ᱵᱟᱹᱲᱛᱤ ᱥᱟᱨᱪᱚᱜ ᱠᱟᱱ ᱛᱟᱹᱠᱤᱱᱟ᱾ ᱛᱚ ᱨᱮᱰ ᱠᱟᱞᱟᱨ, ᱡᱟᱦᱟᱸ ᱫᱚ ᱵᱤᱨᱟᱴ ᱠᱳᱦᱞᱤ ᱟᱨ ᱵᱞᱩ ᱠᱟᱞᱟᱨ ᱫᱚ ᱥᱟᱞᱢᱟᱱ ᱠᱷᱟᱱ᱾ ᱛᱚ ᱱᱚᱜᱼᱚᱭ ᱱᱤᱛᱚᱜ ᱫᱚ IPL match ᱦᱚᱸ ᱪᱟᱞᱟᱜ ᱠᱟᱱᱟ, ᱛᱚ ᱚᱱᱟᱛᱮ ᱦᱩᱱᱟᱹᱝ ᱵᱤᱨᱟᱴ ᱠᱳᱦᱞᱤᱭᱟᱜ ᱱᱤᱛᱚᱜ ᱵᱟᱹᱲᱛᱤ ᱥᱟᱨᱪ ᱨᱮ ᱪᱟᱞᱟᱜ ᱠᱟᱱᱟ, ᱥᱚᱵᱥᱮ ᱦᱟᱭᱮᱥᱴ ᱟᱪᱪᱷᱮ ᱠᱷᱚᱱ᱾ ᱛᱚ ᱱᱚᱜᱼᱚ ᱱᱚᱝᱠᱟ ᱵᱚᱱ ᱧᱮᱞᱮᱜᱼᱟ, ᱱᱚᱝᱠᱟ ᱪᱟᱞᱟᱜ ᱠᱟᱱᱟ᱾ ᱟᱨ ᱱᱚᱛᱮ ᱞᱟᱛᱟᱨ ᱥᱮᱫ ᱮᱢ ᱠᱟᱜᱼᱟᱭ ᱥᱟᱞᱢᱟᱱ ᱠᱷᱟᱱ ᱟᱨ ᱵᱤᱨᱟᱴ ᱠᱳᱦᱞᱤ᱾ ᱛᱚ ᱱᱚᱣᱟ ᱤᱱᱰᱤᱭᱟ ᱨᱮᱱᱟᱜ ᱢᱮᱯ ᱠᱟᱱᱟ, ᱚᱠᱟ ᱫᱤᱥᱚᱢ ᱨᱮᱱᱟᱜ, ᱢᱮᱱᱫᱚ ᱢᱟᱱᱮ ᱟᱵᱚ ᱵᱷᱟᱨᱚᱛ ᱫᱤᱥᱚᱢ ᱨᱮ ᱚᱠᱟ ᱨᱟᱡᱽ ᱠᱚᱨᱮ ᱚᱠᱚᱭᱟᱜ ᱵᱟᱹᱲᱛᱤ ᱠᱚ ᱥᱟᱨᱪᱮᱜᱼᱟ᱾ ᱛᱚ ᱱᱚᱜᱼᱚᱭ ᱧᱮᱞᱮᱫ ᱜᱮᱭᱟᱵᱚᱱ, ᱡᱟᱦᱟᱸ ᱱᱚᱣᱟ ᱩᱛᱛᱚᱨ ᱱᱟᱠᱷᱟ ᱨᱮᱵᱚᱱ ᱧᱮᱞᱮᱜᱼᱟ, ᱡᱟᱦᱟᱸ ᱫᱚ ᱱᱚᱰᱮ ᱵᱤᱦᱟᱨ ᱦᱚᱸ ᱧᱮᱞᱚᱜᱚᱜ ᱠᱟᱱᱟ, ᱢᱮᱜᱷᱟᱞᱚᱭ, ᱦᱮᱸ ᱥᱮ, ᱢᱟᱭᱟᱱᱢᱟᱨ, ᱚᱱᱟ ᱠᱚᱨᱮ ᱥᱟᱞᱢᱟᱱ ᱠᱷᱟᱱᱟᱜ ᱱᱚᱣᱟ ᱫᱚ ᱩᱫᱩᱜ ᱮᱫᱟ, ᱡᱟᱦᱟᱸ ᱫᱚ ᱵᱟᱹᱲᱛᱤ ᱠᱚ ᱥᱟᱨᱪᱮᱜᱼᱟ᱾ ᱟᱨ ᱵᱤᱨᱟᱴ ᱠᱳᱦᱞᱤ ᱫᱚ ᱱᱚᱣᱟ ᱨᱮᱦᱚᱸ ᱵᱚᱱ ᱧᱮᱞᱟ, ᱚᱠᱟ ᱚᱠᱟ ᱠᱚᱨᱮᱱ ᱠᱚ ᱵᱟᱹᱲᱛᱤ ᱠᱚ ᱧᱮᱞ ᱮᱫᱟ᱾ ᱛᱚ ᱱᱚᱜᱼᱚᱭ ᱧᱮᱞᱮᱫ ᱜᱮᱭᱟ ᱵᱚᱱ, ᱡᱷᱟᱲᱠᱷᱚᱸᱰ ᱦᱚᱸ ᱢᱮᱱᱟᱜᱼᱟ, ᱡᱷᱟᱲᱠᱷᱚᱸᱰ ᱨᱮᱱ ᱦᱚᱲ ᱦᱚᱸᱠᱚ ᱯᱟᱸᱡᱟᱭᱮᱫᱼᱟ᱾ ᱱᱚᱝᱠᱟ, ᱢᱟᱱᱮ ᱱᱚᱣᱟ ᱨᱟᱡᱽ ᱠᱚᱨᱮᱱ ᱤᱱᱟᱹᱜ ᱵᱟᱹᱲᱛᱤ ᱠᱚ ᱯᱟᱸᱡᱟᱭᱮᱫᱟ ᱱᱚᱣᱟ᱾ ᱟᱨ ᱡᱩᱫᱤ ᱵᱟᱹᱲᱛᱤ ᱵᱟᱲᱟᱭ ᱨᱮᱭᱟᱜ ᱠᱷᱟᱱ, ᱱᱚᱰᱮ ᱧᱮᱞ ᱯᱮ, ᱥᱟᱞᱢᱟᱱ ᱠᱷᱟᱱ ᱡᱟᱦᱟᱸ ᱫᱚ ᱵᱞᱩ ᱠᱟᱞᱟᱨ ᱮᱢ ᱠᱟᱜᱼᱟᱭ, ᱱᱚᱰᱮ ᱧᱮᱞ ᱢᱮ, ᱦᱮᱸ ᱥᱮ, ᱤᱱᱴᱟᱨᱮᱥᱴ ᱵᱟᱭ ᱥᱟᱵ ᱨᱤᱡᱤᱱ, ᱥᱟᱵ ᱨᱤᱡᱤᱱ ᱠᱷᱚᱱ ᱵᱚᱱ ᱧᱮᱞᱟ ᱱᱚᱣᱟ ᱚᱠᱟ ᱚᱠᱟ ᱠᱚᱨᱮᱱ ᱠᱚ ᱥᱟᱨᱪ ᱯᱟᱸᱡᱟᱭᱮᱫ ᱛᱟᱭᱟ᱾ ᱛᱚ ᱵᱤᱦᱟᱨ ᱧᱮᱞ ᱢᱮ, 100 ᱮᱢ ᱠᱟᱜᱼᱟᱭ, ᱦᱮᱸ ᱥᱮ, ᱱᱟᱜᱟᱞᱮᱱᱰ 57%, ᱱᱤᱝᱠᱟ ᱠᱟᱛᱮ ᱚᱠᱟ ᱚᱠᱟ ᱨᱟᱡᱽ ᱨᱮ, ᱦᱮᱸ ᱥᱮ, ᱟᱨ ᱥᱟᱱᱟᱢ ᱠᱷᱚᱱ ᱠᱚᱢ ᱫᱚ ᱳᱰᱤᱥᱟ ᱨᱮᱱ ᱠᱚ ᱯᱟᱸᱡᱟᱭᱮᱫᱼᱟ᱾ ᱚᱱᱟ ᱞᱮᱠᱟᱜᱮ ᱟᱨᱦᱚᱸ ᱵᱤᱨᱟᱴ ᱠᱳᱦᱞᱤᱭᱟᱜ ᱵᱚᱱ ᱧᱮᱞᱟ, ᱡᱟᱦᱟᱸ ᱫᱚ ᱨᱮᱰ ᱠᱟᱞᱟᱨ ᱮ ᱮᱢ ᱠᱟᱜᱼᱟ᱾ ᱛᱚ ᱩᱱᱤᱭᱟᱜ ᱥᱟᱵ ᱨᱤᱡᱤᱱ ᱠᱷᱚᱱ ᱵᱚᱱ ᱧᱮᱞ ᱮᱫᱟ, ᱦᱮᱸ ᱥᱮ, ᱚᱠᱟ ᱚᱠᱟ ᱨᱮᱱ ᱠᱚ ᱥᱟᱨᱪᱮᱜᱼᱟ ᱠᱚ᱾ ᱱᱚᱜᱼᱚᱭ ᱧᱮᱞᱮᱫ ᱜᱮᱭᱟ ᱵᱚᱱ, ᱡᱟᱦᱟᱸ ᱫᱚ ᱵᱤᱨᱟᱴ ᱠᱳᱦᱞᱤᱭᱟᱜ᱾ ᱛᱚᱵᱮ ᱱᱚᱜᱼᱚ ᱱᱚᱝᱠᱟ ᱵᱚᱱ ᱧᱮᱞ ᱠᱮᱜᱼᱟ᱾ ᱟᱨ ᱟᱨᱚ ᱡᱩᱫᱤ ᱧᱮᱞ ᱥᱟᱱᱟ ᱵᱚᱱᱟ ᱠᱷᱟᱱ, ᱱᱚᱝᱠᱟ ᱵᱚᱱ ᱮᱰ ᱠᱚᱣᱟ ᱟᱨ ᱵᱚ ᱥᱟᱨᱪ ᱫᱟᱲᱮᱭᱟᱜᱼᱟ, ᱟᱨ ᱵᱚᱱ ᱧᱮᱞ ᱫᱟᱲᱮᱭᱟᱜᱼᱟ ᱚᱠᱟ ᱚᱠᱟ ᱠᱚ ᱪᱮᱫ ᱵᱟᱹᱲᱛᱤ ᱥᱟᱨᱪᱚᱜ ᱠᱟᱱᱟ, ᱛᱤᱱᱟᱹᱜ ᱮᱵᱷᱨᱮᱡᱽ ᱨᱮ ᱥᱟᱨᱪᱚᱜ ᱠᱟᱱᱟ, ᱦᱮᱸ ᱥᱮ, ᱚᱱᱠᱟ ᱵᱚᱱ ᱵᱟᱲᱟᱭ ᱫᱟᱲᱮᱭᱟᱜᱼᱟ᱾ ᱢᱟ ᱛᱚᱵᱮ ᱠᱷᱟᱱ ᱱᱤᱱᱟᱹᱜ ᱜᱤᱧ ᱩᱫᱩᱜ ᱥᱚᱫᱚᱨ ᱟᱵᱚᱱ ᱠᱟᱱ ᱛᱟᱵᱚᱱᱟ, ᱟᱯᱮ ᱦᱚᱸᱯᱮ ᱧᱮᱞ ᱫᱟᱲᱮᱭᱟᱜᱼᱟ᱾ ᱢᱟ ᱛᱚᱵᱮ ᱠᱷᱟᱱ ᱢᱩᱪᱟᱹᱫ ᱨᱮ ᱡᱚᱦᱟᱨ ᱜᱮ᱾